ᱵᱟᱵᱩᱞᱟᱞ ᱢᱩᱨᱢᱩ ᱟᱹᱫᱤᱵᱟᱹᱥᱤᱣᱟᱜ ᱥᱟᱶᱦᱮᱫᱤᱭᱟᱹ ᱠᱟᱹᱢᱤ ᱠᱟᱹᱥᱱᱤ ᱠᱚ᱾ ᱢᱟᱱᱚᱛᱟᱱ ᱵᱟᱵᱩᱞᱟᱞ ᱢᱩᱨᱢᱩ ᱟᱹᱫᱤᱵᱟᱹᱥᱤ ᱫᱚ ᱥᱟᱱᱛᱟᱞᱤ ᱥᱟᱶᱦᱮᱫ ᱨᱮᱱ ᱢᱤᱫᱴᱮᱱ ᱱᱟᱢᱰᱟᱠ ᱥᱟᱶᱦᱮᱫᱤᱭᱟᱹ ᱜᱮ᱾ ᱱᱩᱭᱟᱜ ᱥᱟᱱᱛᱟᱞᱤ ᱥᱟᱶᱦᱮᱫ ᱦᱟᱨᱟ ᱵᱩᱨᱩᱭ ᱞᱟᱹᱜᱤᱫ ᱮᱱᱮᱢ ᱫᱚ ᱛᱤᱥ ᱦᱚᱸ ᱵᱟᱝ ᱦᱤᱲᱤᱧ ᱫᱟᱲᱮᱭᱟᱜᱼᱟ᱾ ᱵᱚᱸᱜᱟ ᱛᱟᱞᱟ ᱟᱠᱟᱱ ᱟᱹᱫᱤᱵᱟᱹᱥᱤᱭᱟᱜ ᱡᱟᱱᱟᱢ ᱫᱚ 12 ᱡᱟᱱᱩᱣᱟᱨᱤ 1939 ᱤᱥᱣᱤ ᱦᱤᱞᱳᱜ ᱟᱛᱳ ᱫᱩᱫᱷᱥᱤᱢᱟᱹᱨ, ᱰᱟᱠ ᱚᱲᱟᱜ ᱟᱹᱦᱤᱨᱚᱦᱟᱴ, ᱯᱨᱚᱠᱷᱚᱸᱰ ᱫᱷᱚᱨᱮᱭᱟ, ᱡᱤᱞᱟ ᱵᱟᱸᱠᱟ, ᱵᱤᱦᱟᱨ ᱯᱚᱱᱚᱛ ᱨᱮ ᱦᱩᱭ ᱞᱮᱱ ᱛᱟᱭᱟ᱾ ᱢᱟᱱᱚᱛᱟᱱ ᱟᱹᱫᱤᱵᱟᱹᱥᱤ ᱫᱚ ᱢᱩᱪᱟᱹᱫ ᱦᱟᱹᱵᱤᱡ ᱥᱟᱱᱛᱟᱞᱤ ᱯᱟᱹᱨᱥᱤ ᱥᱟᱶᱦᱮᱫ ᱦᱟᱨᱟ ᱵᱩᱨᱩᱭ ᱞᱟᱹᱜᱤᱫ ᱢᱚᱱ ᱚᱱᱛᱚᱨ ᱠᱷᱚᱱ ᱨᱤᱜᱤᱲ ᱥᱟᱞᱟᱜ ᱥᱟᱶᱦᱮᱫ ᱥᱤᱨᱡᱟᱹᱣ ᱨᱮᱜᱮ ᱞᱟᱹᱜᱤᱭᱟᱹ ᱯᱟᱲᱟᱣ ᱛᱟᱦᱮᱱ ᱛᱩᱞᱩᱡ ᱟᱹᱰᱤ ᱦᱟᱢᱟᱞ ᱢᱚᱱ ᱟᱱ ᱛᱮᱜᱮ 4 ᱯᱷᱮᱵᱽᱨᱩᱣᱟᱨᱤ 2009 ᱤᱥᱣᱤ ᱦᱤᱞᱳᱜ ᱱᱚᱣᱟ ᱫᱷᱩᱲᱤ ᱫᱷᱟᱹᱨᱛᱤ ᱫᱚ ᱡᱟᱭᱡᱩᱜᱽ ᱞᱟᱹᱜᱤᱫ ᱮ ᱵᱟᱹᱜᱤᱭᱟᱫᱟ᱾ ᱵᱮᱸᱰᱟᱣᱮᱱ ᱚᱠᱛᱮ ᱩᱱᱤᱭᱟᱜ ᱫᱚ 70 ᱵᱚᱪᱷᱚᱨ ᱩᱢᱮᱨ ᱦᱩᱭ ᱞᱮᱱ ᱛᱟᱭᱟ᱾ ᱢᱟᱱᱚᱛᱟᱱ ᱟᱹᱫᱤᱵᱟᱹᱥᱤ ᱟᱡ ᱵᱟᱵᱟᱣᱟᱜ ᱧᱩᱛᱩᱢ ᱫᱚ ᱥᱩᱡᱟᱱ ᱢᱩᱨᱢᱩ ᱟᱨ ᱮᱸᱜᱟᱛᱟᱜ ᱧᱩᱛᱩᱢ ᱫᱚ ᱦᱤᱥᱤ ᱥᱚᱨᱮᱱ ᱛᱟᱦᱮᱸ ᱠᱟᱱ ᱛᱟᱭᱟ᱾ ᱜᱤᱫᱽᱨᱟᱹ ᱠᱷᱚᱱ ᱜᱮ ᱩᱱᱤ ᱫᱚ ᱞᱟᱥᱮᱨ ᱦᱟᱛᱟᱝ ᱦᱚᱲᱮ ᱛᱟᱦᱮᱸ ᱠᱟᱱᱟ᱾ ᱚᱱᱠᱟ ᱞᱮᱠᱟᱛᱮ ᱩᱱᱤ ᱫᱚ ᱯᱟᱲᱦᱟᱣ ᱚᱠᱛᱮ ᱨᱮ ᱯᱟᱹᱦᱤᱞ ᱠᱮᱞᱟᱥ ᱠᱷᱚᱱ ᱮᱢ.ᱮ. ᱦᱟᱹᱵᱤᱡ ᱫᱚᱥᱟᱨ ᱫᱚᱨᱡᱟ ᱫᱚ ᱛᱤᱥ ᱜᱮ ᱵᱟᱭ ᱟᱲᱟᱜ ᱜᱤᱰᱤ ᱞᱮᱫᱟ᱾ ᱢᱟᱱᱚᱛᱟᱱ ᱟᱹᱫᱤᱵᱟᱹᱥᱤ ᱫᱚ ᱟᱠᱚ ᱟᱛᱳ ᱥᱩᱨ ᱨᱮᱭᱟᱜ ᱯᱟᱭᱮᱨ ᱢᱤᱰᱤᱞ ᱥᱠᱩᱞ ᱠᱷᱚᱱ ᱯᱩᱸᱰ ᱜᱚᱰᱟ ᱨᱮ ᱦᱮᱸᱫᱮ ᱦᱚᱲᱮᱡ ᱮᱨᱚᱜ ᱫᱚᱭ ᱮᱦᱚᱵ ᱢᱟᱲᱟᱝ ᱞᱮᱫᱟ᱾ ᱚᱱᱟ ᱛᱟᱭᱚᱢ ᱠᱚᱨᱠᱟ ᱦᱟᱭ ᱥᱠᱩᱞ, ᱠᱮᱱᱫᱨᱚ ᱡᱤᱞᱟ ᱥᱠᱩᱞ ᱫᱩᱢᱠᱟ ᱠᱷᱚᱱ 1958 ᱤᱥᱣᱤ ᱨᱮ ᱢᱮᱴᱨᱤᱠ ᱵᱤᱰᱟᱹᱣ ᱫᱚ ᱫᱚᱥᱟᱨ ᱫᱚᱨᱡᱟ ᱛᱮ ᱯᱟᱥ ᱠᱮᱫᱟ᱾ ᱚᱱᱟ ᱛᱟᱭᱚᱢ ᱫᱚ ᱜᱚᱰᱰᱟ ᱠᱚᱞᱮᱡᱽ ᱨᱮ ᱧᱩᱛᱩᱢ ᱮ ᱚᱞ ᱦᱚᱪᱚ ᱠᱮᱫ ᱛᱟᱭᱟ ᱟᱨ ᱵᱤᱦᱟᱨ ᱵᱤᱥᱣᱚᱵᱤᱫᱽᱭᱟᱞᱚᱭ ᱢᱩᱡᱟᱯᱷᱚᱨᱯᱩᱨ ᱠᱷᱚᱱ ᱟᱭ.ᱮ. ᱨᱮᱭᱟᱜ ᱵᱤᱰᱟᱹᱣ ᱦᱚᱸ 1960 ᱤᱥᱣᱤ ᱨᱮ ᱫᱚᱥᱟᱨ ᱫᱚᱨᱡᱟ ᱛᱮ ᱯᱟᱥ ᱠᱮᱫᱟ᱾ ᱚᱱᱟ ᱛᱟᱭᱚᱢ ᱛᱤᱞᱠᱟᱹ ᱢᱟᱹᱡᱷᱤ ᱵᱤᱥᱣᱚᱵᱤᱫᱽᱭᱟᱞᱚᱭ ᱵᱷᱟᱜᱚᱞᱯᱩᱨ ᱨᱮ ᱧᱩᱛᱩᱢ ᱚᱞ ᱦᱚᱪᱚ ᱠᱟᱛᱮ ᱚᱸᱰᱮ ᱠᱷᱚᱱ ᱜᱮ ᱵᱤ.ᱮ. ᱚᱱᱟᱨᱥ ᱫᱚ 1963 ᱤᱥᱣᱤ ᱨᱮ ᱫᱚᱥᱟᱨ ᱫᱚᱨᱡᱟ ᱛᱮ ᱯᱟᱥ ᱠᱮᱫᱟ᱾ ᱤᱱᱟᱹ ᱵᱟᱫ ᱮᱢ.ᱮ. ᱨᱮᱦᱚᱸ 1965 ᱥᱮᱨᱢᱟ ᱦᱟᱹᱵᱤᱡ ᱯᱟᱲᱦᱟᱣ ᱠᱟᱛᱮ ᱵᱟᱹᱜᱤ ᱠᱮᱫᱟ᱾ ᱯᱟᱲᱦᱟᱣ ᱵᱟᱹᱜᱤ ᱨᱮᱭᱟᱜ ᱠᱟᱨᱚᱱ ᱫᱚ ᱚᱱᱟ ᱚᱠᱛᱮ ᱨᱮ ᱚᱞ ᱯᱟᱲᱦᱟᱣ ᱦᱚᱲ ᱟᱹᱰᱤ ᱠᱚᱢ ᱠᱚ ᱛᱟᱦᱮᱸ ᱠᱟᱱᱟ᱾ ᱚᱱᱟᱛᱮ ᱟᱹᱫᱤᱵᱟᱹᱥᱤ ᱜᱮ ᱡᱷᱟᱱᱟᱠᱯᱩᱨ ᱡᱟᱨᱢᱩᱱᱰᱤ ᱫᱩᱢᱠᱟ ᱢᱤᱰᱤᱞ ᱥᱠᱩᱞ ᱨᱮ ᱢᱟᱨᱟᱝ ᱢᱚᱦᱟᱥᱚᱭ ᱥᱮ ᱦᱮᱰ ᱢᱟᱥᱴᱟᱨ ᱨᱮᱭᱟᱜ ᱠᱟᱹᱢᱤ ᱨᱮᱠᱚ ᱦᱚᱦᱚ ᱟᱫᱮᱭᱟ᱾ ᱢᱟᱱᱚᱛᱟᱱ ᱟᱹᱫᱤᱵᱟᱹᱥᱤ ᱫᱚ ᱥᱚᱨᱠᱟᱨᱤ ᱠᱟᱹᱢᱤ ᱨᱮ ᱵᱚᱞᱚ ᱠᱟᱛᱮ ᱜᱮ ᱮᱢ.ᱮ. ᱦᱤᱱᱫᱤ ᱵᱤᱰᱟᱹᱣ ᱦᱚᱸ ᱛᱤᱞᱠᱟᱹ ᱢᱟᱹᱡᱷᱤ ᱵᱤᱥᱣᱚᱵᱤᱫᱽᱭᱟᱞᱚᱭ ᱵᱷᱟᱜᱚᱞᱯᱩᱨ ᱠᱷᱚᱱ 1981 ᱤᱥᱣᱤ ᱨᱮ ᱫᱚᱥᱟᱨ ᱫᱚᱨᱡᱟ ᱛᱮ ᱯᱟᱥ ᱠᱮᱫᱟ᱾ ᱵᱤ.ᱮᱞ. ᱦᱚᱸ 2 ᱥᱮᱨᱢᱟ ᱜᱟᱱ ᱨᱟᱸᱪᱤ ᱨᱮᱭ ᱯᱟᱲᱦᱟᱣ ᱟᱠᱟᱫᱟ, ᱢᱮᱱᱠᱷᱟᱱ ᱚᱱᱟ ᱨᱮᱭᱟᱜ ᱵᱤᱰᱟᱹᱣ ᱫᱚ ᱵᱟᱭ ᱚᱞ ᱞᱮᱫᱟ᱾ ᱢᱟᱱᱚᱛᱟᱱ ᱟᱹᱫᱤᱵᱟᱹᱥᱤ ᱫᱚ ᱡᱷᱤᱱᱩᱠᱯᱩᱨ ᱢᱤᱰᱤᱞ ᱥᱠᱩᱞ ᱨᱮᱭᱟᱜ ᱦᱮᱰᱢᱟᱥᱴᱟᱨ ᱦᱩᱫᱟᱹ ᱫᱚ ᱛᱷᱚᱲᱟ ᱫᱤᱱ ᱠᱟᱹᱢᱤ ᱠᱟᱛᱮ ᱪᱮᱫ ᱠᱚ ᱤᱭᱟᱹᱛᱮ ᱪᱚᱝ ᱚᱱᱟ ᱫᱚᱭ ᱟᱲᱟᱜ ᱜᱤᱰᱤ ᱠᱟᱫᱟ᱾ ᱚᱱᱟ ᱛᱟᱭᱚᱢ ᱵᱷᱟᱨᱚᱛ ᱥᱚᱨᱠᱟᱨᱟᱜ ᱫᱤᱥᱚᱢ ᱨᱩᱠᱷᱤᱭᱟᱹ ᱵᱤᱵᱷᱟᱜᱽ ᱨᱮ ᱚᱰᱤᱴᱚᱨ ᱥᱮ ᱞᱮᱠᱷᱟ ᱯᱚᱨᱤᱠᱪᱷᱚᱠ ᱟᱨᱢᱤ ᱨᱮᱭᱟᱜ ᱥᱛᱷᱟᱱᱤᱭᱚ ᱞᱮᱠᱷᱟ ᱠᱟᱨᱭᱟᱞᱚᱭ ᱨᱟᱸᱪᱤ ᱨᱮ 26 ᱮᱯᱨᱤᱞ 1965 ᱤᱥᱣᱤ ᱨᱮ ᱮᱦᱚᱵ ᱠᱟᱛᱮ ᱟᱭᱢᱟ ᱡᱟᱭᱜᱟ ᱨᱮ ᱠᱟᱹᱢᱤ ᱠᱟᱛᱮ ᱢᱟᱨᱪ 1986 ᱤᱥᱣᱤ ᱨᱮ ᱚᱱᱟ ᱠᱟᱹᱢᱤ ᱫᱚᱭ ᱵᱟᱹᱜᱤᱭᱟᱫᱟ᱾ ᱢᱟᱱᱚᱛᱟᱱ ᱟᱹᱫᱤᱵᱟᱹᱥᱤ ᱫᱚ ᱛᱤᱱ ᱨᱮ ᱰᱤᱯᱷᱮᱱᱥ ᱚᱰᱤᱴᱚᱨ ᱨᱮᱭᱟᱜ ᱦᱩᱫᱟᱹ ᱨᱮᱭ ᱛᱟᱦᱮᱸ ᱠᱟᱱᱟ, ᱩᱱᱤ ᱫᱚ ᱨᱟᱸᱪᱤ, ᱯᱟᱱᱟᱜᱚᱲ, ᱚᱨᱩᱱᱟᱪᱚᱞ ᱯᱨᱚᱫᱮᱥ, ᱯᱟᱴᱱᱟ ᱮᱢᱟᱱ ᱡᱟᱭᱜᱟ ᱨᱮ 1986 ᱤᱥᱣᱤ ᱦᱟᱹᱵᱤᱡ ᱛᱟᱦᱮᱸ ᱠᱟᱛᱮ ᱯᱟᱴᱱᱟ ᱨᱮᱫᱚ ᱞᱟᱝ ᱛᱷᱤᱛᱤ ᱯᱚᱛᱨᱤᱠᱟ ᱥᱟᱯᱲᱟᱣ ᱮ ᱮᱦᱚᱵ ᱞᱮᱫᱟ᱾ ᱢᱮᱱᱠᱷᱟᱱ ᱴᱟᱠᱟ ᱯᱚᱭᱥᱟ ᱨᱮᱭᱟᱜ ᱟᱱᱟᱴ ᱛᱮ ᱱᱚᱣᱟ ᱫᱚ ᱩᱥᱟᱹᱨᱟ ᱜᱮ ᱦᱟᱹᱯᱤᱫ ᱮᱱᱟ᱾ ᱚᱸᱰᱮ ᱜᱮ 1979 ᱤᱥᱣᱤ ᱨᱮ ᱥᱟᱱᱛᱟᱞᱤ ᱥᱟᱦᱤᱛ ᱯᱚᱨᱤᱥᱚᱫᱽ ᱨᱮᱭᱟᱜ ᱜᱚᱴᱷᱚᱱ ᱦᱩᱭᱮᱱ ᱠᱷᱟᱱ ᱚᱱᱟ ᱨᱮᱱ ᱡᱚᱜᱽ ᱯᱟᱨᱥᱮᱛ ᱮ ᱵᱮᱱᱟᱣ ᱮᱱᱟ᱾ ᱱᱚᱣᱟ ᱥᱚᱝᱥᱛᱷᱟ ᱦᱚᱛᱮ ᱛᱮᱜᱮ ᱢᱮᱴᱨᱤᱠ ᱠᱷᱚᱱ ᱮᱢ ᱮ ᱦᱟᱹᱵᱤᱡ ᱨᱮᱭᱟᱜ ᱩᱯᱟᱫᱷᱤ ᱢᱮᱱᱮᱠ ᱟᱹᱠᱤᱞ ᱟᱨᱥᱟᱞ, ᱟᱹᱠᱤᱞ ᱢᱟᱨᱥᱟᱞ, ᱟᱹᱠᱤᱞ ᱟᱵᱷᱨᱟᱱ ᱟᱨ ᱟᱹᱠᱤᱞ ᱢᱟᱹᱱ ᱨᱮᱭᱟᱜ ᱵᱤᱰᱟᱹᱣ ᱦᱟᱛᱟᱣ ᱠᱟᱛᱮ ᱰᱤᱜᱽᱨᱤ ᱠᱚ ᱮᱢᱟᱣᱟᱠᱚ ᱠᱟᱱ ᱛᱟᱦᱮᱸ ᱠᱟᱱᱟ᱾ ᱤᱱᱟᱹ ᱠᱚ ᱫᱤᱱ ᱜᱮ ᱯᱟᱵᱽᱞᱤᱠ ᱥᱟᱨᱵᱷᱤᱥ ᱠᱚᱢᱤᱥᱚᱱ ᱨᱮᱭᱟᱜ ᱵᱤᱰᱟᱹᱣ ᱨᱮ ᱯᱟᱥ ᱮᱱᱛᱮ ᱦᱚᱲ ᱥᱚᱢᱵᱟᱫ, ᱥᱩᱪᱱᱟ ᱮᱵᱚᱝ ᱡᱚᱱᱥᱚᱢᱯᱚᱨᱠ ᱵᱤᱵᱷᱟᱜᱽ, ᱵᱤᱦᱟᱨ ᱥᱚᱨᱠᱟᱨ, ᱯᱟᱴᱱᱟ ᱛᱟᱹᱨᱤ ᱨᱮ 4 ᱮᱯᱨᱤᱞ 1986 ᱤᱥᱣᱤ ᱠᱷᱚᱱ 31 ᱡᱟᱱᱩᱣᱟᱨᱤ 1997 ᱤᱥᱣᱤ ᱦᱟᱹᱵᱤᱡ ᱫᱮᱣᱜᱷᱚᱨ ᱫᱩᱢᱠᱟ ᱨᱮ ᱠᱟᱹᱢᱤ ᱠᱮᱫᱟ᱾ ᱥᱚᱨᱠᱟᱨᱤ ᱱᱤᱭᱚᱢ ᱞᱮᱠᱟᱛᱮ ᱠᱟᱹᱢᱤ ᱠᱷᱚᱱ ᱡᱤᱨᱟᱹᱣ ᱮᱱ ᱛᱟᱭᱚᱢ ᱵᱤᱵᱷᱟᱜᱽ ᱥᱮᱡ ᱠᱷᱚᱱ ᱟᱨᱦᱚᱸ ᱚᱱᱩᱵᱚᱱᱫᱷ ᱞᱮᱠᱟᱛᱮ ᱟᱨᱦᱚᱸ ᱠᱟᱹᱢᱤ ᱞᱟᱹᱜᱤᱫ ᱠᱚ ᱱᱮᱦᱚᱨ ᱟᱫᱮᱭᱟ᱾ ᱮᱢ ᱮ ᱥᱟᱱᱛᱟᱞᱤ ᱵᱤᱵᱷᱟᱜᱽ, ᱥᱟᱱᱛᱟᱞ ᱯᱟᱨᱜᱟᱱᱟ ᱢᱚᱦᱟᱵᱤᱫᱽᱭᱟᱞᱚᱭ, ᱫᱩᱢᱠᱟ ᱨᱮᱱ 1990 ᱤᱥᱣᱤ ᱠᱷᱚᱱ 1992 ᱤᱥᱣᱤ ᱦᱟᱹᱵᱤᱡ ᱮ ᱠᱟᱹᱢᱤ ᱞᱮᱫᱟ᱾ ᱥᱤᱫᱚ ᱠᱟᱹᱱᱦᱩ ᱢᱩᱨᱢᱩ ᱵᱤᱥᱣᱚᱵᱤᱫᱽᱭᱟᱞᱚᱭ ᱨᱮ ᱵᱤ ᱮ, ᱵᱤ ᱮ ᱚᱱᱟᱨᱥ ᱟᱨ ᱮᱢ ᱮ ᱥᱟᱱᱛᱟᱞᱤ ᱨᱮᱱ ᱯᱮᱯᱟᱨ ᱥᱮᱴᱟᱨ ᱟᱨ ᱮᱠᱡᱟᱢᱤᱱᱟᱨ ᱨᱮᱭᱟᱜ ᱦᱚᱸᱭ ᱠᱟᱹᱢᱤ ᱟᱠᱟᱫᱟ᱾ ᱨᱟᱸᱪᱤ ᱵᱤᱥᱣᱚᱵᱤᱫᱽᱭᱟᱞᱚᱭ, ᱨᱟᱸᱪᱤ, ᱡᱚᱱᱡᱟᱛᱤᱭᱚ ᱮᱵᱚᱝ ᱠᱷᱮᱛᱨᱤᱭᱚ ᱵᱷᱟᱥᱟ ᱵᱤᱵᱷᱟᱜᱽ ᱨᱮᱭᱟᱜ ᱮᱢ ᱮ ᱥᱟᱱᱛᱟᱞᱤ ᱵᱤᱰᱟᱹᱣ ᱨᱮᱱ ᱵᱟᱦᱭᱟ ᱯᱚᱨᱤᱠᱪᱷᱚᱠ ᱨᱮᱭᱟᱜ ᱦᱚᱸ 2001 ᱤᱥᱣᱤ ᱨᱮᱭᱟᱜ ᱠᱟᱹᱢᱤ ᱟᱠᱟᱫᱟ᱾ ᱡᱷᱟᱲᱠᱷᱚᱸᱰ ᱥᱛᱷᱟᱯᱱᱟ ᱫᱤᱵᱚᱥ ᱠᱷᱟᱥ ᱞᱮᱠᱷᱟ 2002 ᱤᱥᱣᱤ ᱟᱨ 2003 ᱤᱥᱣᱤ ᱨᱮᱭᱟᱜ ᱦᱚᱲ ᱥᱚᱢᱵᱟᱫ ᱦᱚᱸᱭ ᱥᱟᱯᱲᱟᱣ ᱟᱠᱟᱫᱟ᱾ ᱵᱤᱥᱥᱚ ᱵᱷᱟᱨᱚᱛᱤ ᱥᱟᱱᱛᱤᱱᱤᱠᱮᱛᱚᱱ ᱨᱮ 2004 ᱤᱥᱣᱤ ᱨᱮ ᱥᱟᱱᱛᱟᱞᱤ ᱵᱷᱟᱥᱟ ᱨᱮᱱ ᱯᱮᱯᱟᱨ ᱥᱮᱴᱟᱨ, ᱮᱠᱡᱟᱢᱤᱱᱟᱨ ᱟᱨ ᱢᱚᱰᱟᱨᱮᱴᱚᱨ ᱥᱟᱶᱛᱮ ᱥᱟᱱᱛᱟᱞᱤ ᱵᱮᱠᱷᱭᱟᱛᱟ ᱨᱮᱱ ᱮᱦᱚᱵ ᱪᱚᱭᱚᱱ ᱥᱚᱢᱤᱛᱤ ᱨᱮᱭᱟᱜ ᱦᱚᱸᱭ ᱠᱟᱹᱢᱤ ᱟᱠᱟᱫᱟ᱾ ᱰᱩᱢᱠᱟᱹ ᱱᱟᱜᱽᱨᱟᱦᱟ ᱨᱮᱭᱟᱜ ᱠᱟᱨᱦᱟᱲᱵᱤᱞ ᱟᱛᱳ ᱨᱮ ᱢᱮᱱᱟᱜ ᱩᱱᱤᱭᱟᱜ ᱦᱤᱨᱟᱹᱱ ᱴᱚᱞᱟ ᱨᱮᱭᱟᱜ ᱚᱲᱟᱜ ᱨᱮ ᱛᱟᱦᱮᱸ ᱠᱟᱛᱮ ᱚᱠᱟ ᱥᱟᱶᱦᱮᱫ ᱥᱤᱨᱡᱟᱹᱣ ᱨᱮᱭᱟᱜ ᱮ ᱠᱟᱹᱢᱤ ᱞᱮᱫ, ᱚᱱᱟ ᱫᱚ ᱩᱱᱤ ᱥᱟᱢᱟᱝ ᱚᱲᱟᱜ ᱨᱮᱱ ᱯᱩᱨᱩᱫᱷᱩᱞ ᱚᱱᱚᱞᱤᱭᱟᱹ ᱢᱟᱱᱚᱛᱟᱱ ᱵᱷᱟᱹᱭᱭᱟᱹ ᱦᱟᱸᱥᱫᱟ ᱪᱟᱥᱟ ᱫᱚ ᱠᱟᱡᱮ ᱛᱮᱭ ᱢᱮᱱᱟ, ᱱᱩᱭ ᱟᱹᱫᱤᱵᱟᱹᱥᱤᱭᱟᱜ ᱜᱩᱱ ᱥᱤᱞ ᱟᱨ ᱠᱟᱹᱢᱤ ᱠᱟᱹᱥᱱᱤ ᱞᱟᱹᱭ ᱪᱟᱵᱟᱭ ᱫᱚ ᱟᱹᱰᱤ ᱥᱮᱬᱟ ᱠᱟᱛᱷᱟ ᱠᱟᱱᱟ᱾ ᱢᱟᱱᱚᱛᱟᱱ ᱟᱹᱫᱤᱵᱟᱹᱥᱤ ᱫᱚ ᱢᱚᱬᱮ ᱠᱞᱟᱥ ᱨᱮ ᱯᱟᱲᱦᱟᱣ ᱚᱠᱛᱮ ᱠᱷᱚᱱ ᱜᱮ ᱟᱭᱟᱜ ᱡᱷᱟᱨᱱᱟ ᱠᱚᱞᱚᱢ ᱥᱟᱨ ᱫᱚᱭ ᱴᱩᱱᱤᱭᱟᱹᱣ ᱞᱟᱜᱼᱟ᱾ ᱢᱟᱱ ᱟᱹᱫᱤᱵᱟᱹᱥᱤ ᱫᱚ ᱜᱤᱫᱽᱨᱟᱹ ᱠᱷᱚᱱ ᱜᱮ ᱢᱤᱫ ᱥᱟᱶᱦᱮᱫᱤᱭᱟᱹ ᱦᱚᱲᱮ ᱛᱟᱦᱮᱸ ᱠᱟᱱᱟ᱾ ᱩᱱᱤᱭᱟᱜ ᱯᱟᱹᱦᱤᱞ ᱩᱛᱟᱹᱨ ᱚᱞᱟ ᱫᱚ 1950 ᱤᱥᱣᱤ ᱨᱮᱭᱟᱜ ᱦᱚᱲ ᱥᱚᱢᱵᱟᱫ ᱨᱮ ᱵᱟᱹᱵᱩᱨᱟᱢ ᱢᱩᱨᱢᱩ ᱧᱩᱛᱩᱢ ᱛᱮ ᱪᱷᱟᱯᱟ ᱥᱚᱫᱚᱨ ᱞᱮᱱᱟ᱾ ᱩᱱᱤᱭᱟᱜ ᱥᱟᱱᱟᱢ ᱨᱮ 30 ᱜᱟᱱ ᱚᱞ ᱯᱩᱛᱷᱤ ᱠᱚ ᱢᱩᱫᱽ ᱨᱮ 23 ᱪᱷᱟᱯᱟ ᱥᱚᱫᱚᱨ ᱯᱩᱛᱷᱤ ᱠᱚᱫᱚ ᱱᱚᱣᱟ ᱠᱚ ᱠᱟᱱᱟ: ᱥᱟᱹᱨᱤ ᱥᱚᱦᱨᱟᱭ ᱨᱮᱫᱚ ᱡᱩᱨᱤᱧ ᱮᱱᱮᱡ ᱜᱮᱭᱟ ᱨᱮ, ᱟᱠᱷᱲᱟ ᱨᱮ ᱡᱷᱟᱢ ᱡᱷᱟᱢ ᱞᱟᱜᱽᱬᱮ ᱥᱮᱨᱮᱧ, ᱠᱚᱨᱛᱟᱞ ᱨᱟᱢᱟᱜ ᱠᱟᱱᱟ ᱥᱚᱦᱨᱟᱭ ᱥᱮᱨᱮᱧ, ᱥᱚᱨᱚᱥ ᱥᱮᱨᱮᱧ, ᱫᱚᱝ, ᱞᱟᱜᱽᱬᱮ, ᱵᱟᱦᱟ ᱥᱚᱦᱨᱟᱭ ᱮᱢᱟᱱ, ᱠᱚᱭᱚᱜ ᱦᱚᱨ ᱚᱱᱚᱬᱦᱮ, ᱫᱤᱥᱚᱢ ᱵᱷᱚᱠᱛᱟ ᱠᱟᱹᱦᱱᱤ, ᱡᱷᱟᱹᱞᱤ ᱠᱟᱹᱦᱱᱤ, ᱥᱟᱱᱛᱟᱞᱤ ᱚᱱᱚᱞ, ᱱᱟᱦᱟᱜ ᱥᱟᱱᱛᱟᱞᱤ ᱚᱱᱚᱞ, ᱜᱩᱨᱩ ᱜᱚᱢᱠᱮ ᱟᱫᱤᱛᱭᱚ ᱢᱤᱛᱨᱚ ᱥᱟᱱᱛᱟᱞᱤ, ᱰᱚᱠᱴᱚᱨ ᱰᱚᱢᱚᱱ ᱥᱟᱦᱩ ᱥᱚᱢᱤᱨ ᱟᱨ ᱦᱤᱨᱫᱚᱭ ᱱᱟᱨᱟᱭᱚᱱ ᱢᱚᱱᱰᱚᱞ ᱟᱫᱷᱤᱨᱟ ᱯᱮᱱᱮ ᱡᱤᱭᱚᱱ ᱪᱚᱨᱤᱛ, ᱥᱟᱱᱛᱟᱞᱤ ᱯᱟᱹᱨᱥᱤ ᱟᱹᱠᱤᱞ, ᱥᱟᱱᱛᱟᱞᱤ ᱵᱷᱟᱥᱟ ᱵᱤᱜᱽᱭᱟᱱ, ᱟᱹᱫ ᱯᱟᱹᱨᱥᱤ ᱥᱟᱱᱛᱟᱞᱤ, ᱥᱟᱱᱛᱟᱞᱤ ᱥᱟᱶᱦᱮᱫ ᱨᱮᱭᱟᱜ ᱤᱛᱤᱦᱟᱥ, ᱥᱟᱱᱛᱟᱞᱤ ᱵᱷᱮᱱᱛᱟ ᱠᱟᱛᱷᱟ ᱟᱨ ᱠᱟᱹᱦᱛᱩᱠ, ᱟᱹᱠᱤᱞ ᱟᱨᱥᱟᱞ, ᱯᱟᱹᱦᱤᱞ ᱠᱷᱚᱱ ᱛᱩᱨᱩᱭᱟᱜ ᱦᱟᱹᱴᱤᱧ ᱦᱟᱹᱵᱤᱡ, ᱵᱟᱦᱟ ᱯᱚᱨᱚᱵᱽ, ᱵᱟᱦᱟ ᱯᱚᱨᱚᱵᱽ ᱨᱮᱭᱟᱜ ᱱᱟᱜᱟᱢ, ᱱᱚᱣᱟ ᱠᱚ ᱯᱩᱛᱷᱤ ᱢᱩᱫᱽ ᱠᱷᱚᱱ ᱯᱮᱭᱟ ᱯᱩᱛᱷᱤ, ᱥᱟᱹᱨᱤ ᱥᱚᱦᱨᱟᱭ ᱨᱮᱫᱚ ᱡᱩᱨᱤᱧ ᱮᱱᱮᱡ ᱜᱮᱭᱟ ᱨᱮ, ᱟᱠᱷᱲᱟ ᱨᱮ ᱡᱷᱟᱢ ᱡᱷᱟᱢ ᱟᱨ ᱠᱚᱨᱛᱟᱞ ᱨᱟᱢᱟᱜ ᱠᱟᱱᱟ ᱪᱷᱟᱰᱟ ᱠᱟᱛᱮ ᱡᱚᱛᱚ ᱯᱩᱛᱷᱤ ᱜᱮ ᱥᱤᱫᱚ ᱠᱟᱹᱱᱦᱩ ᱢᱩᱨᱢᱩ ᱵᱤᱥᱥᱚᱵᱤᱫᱽᱭᱟᱞᱚᱭ ᱨᱮᱭᱟᱜ ᱟᱭᱮ, ᱵᱤᱮ, ᱵᱤᱮ ᱚᱱᱟᱨᱥ ᱟᱨ ᱮᱢᱮ ᱨᱮᱭᱟᱜ ᱯᱟᱲᱦᱟᱜ ᱦᱚᱨᱟ ᱨᱮ ᱥᱮᱞᱮᱫ ᱢᱮᱱᱟᱜᱼᱟ᱾ ᱚᱱᱟ ᱪᱷᱟᱰᱟ ᱢᱚᱬᱮ ᱜᱚᱴᱮᱡ ᱯᱩᱛᱷᱤ, ᱥᱚᱨᱚᱥ ᱥᱮᱨᱮᱧ, ᱠᱚᱭᱚᱜ ᱦᱚᱨ, ᱫᱤᱥᱚᱢ ᱵᱷᱚᱠᱛᱟ, ᱡᱷᱟᱹᱞᱤ ᱟᱨ ᱯᱟᱹᱨᱥᱤ ᱟᱹᱠᱤᱞ ᱫᱚ ᱡᱷᱟᱨᱠᱷᱚᱸᱰ ᱞᱳᱠ ᱥᱮᱵᱟ ᱟᱭᱳᱜᱽ ᱟᱨ ᱥᱟᱝᱜᱷ ᱞᱳᱠ ᱥᱮᱵᱟ ᱟᱭᱳᱜᱽ ᱨᱮᱭᱟᱜ ᱦᱟᱯᱨᱟᱣ ᱵᱤᱰᱟᱹᱣ ᱨᱮ ᱯᱟᱲᱦᱟᱜ ᱦᱚᱨᱟ ᱨᱮ ᱥᱮᱞᱮᱫ ᱢᱮᱱᱟᱜᱼᱟ᱾ ᱟᱹᱫᱤᱵᱟᱹᱥᱤ ᱚᱞᱟᱜ ᱵᱟᱝ ᱪᱷᱟᱯᱟ ᱥᱚᱫᱚᱨ ᱟᱠᱟᱱ ᱯᱩᱛᱷᱤ ᱠᱚᱫᱚ ᱱᱚᱣᱟ ᱠᱚ ᱠᱟᱱᱟ: ᱥᱟᱱᱛᱟᱞᱤ ᱯᱟᱹᱨᱥᱤ ᱨᱮᱭᱟᱜ ᱤᱛᱤᱦᱟᱥ, ᱥᱟᱱᱛᱟᱞᱤ ᱚᱞ ᱨᱮᱭᱟᱜ ᱤᱛᱤᱦᱟᱥ, ᱦᱚᱲ ᱦᱚᱯᱚᱱᱟᱜ ᱤᱛᱤᱦᱟᱥ 1 ᱠᱷᱚᱱ 12 ᱦᱟᱹᱴᱤᱧ, ᱦᱚᱲ ᱦᱚᱯᱚᱱᱟᱜ ᱥᱮᱨᱮᱧ, ᱮᱱᱮᱡ ᱟᱨ ᱨᱩ, ᱜᱩᱨᱩ ᱟᱠᱷᱲᱟ, ᱨᱳᱜᱽ ᱠᱟᱨᱚᱱ ᱢᱟᱱᱛᱟᱨ ᱡᱷᱟᱹᱲᱱᱤ, ᱨᱟᱱ ᱢᱩᱨᱜᱟᱹᱱ, ᱥᱟᱱᱛᱟᱞᱤ ᱥᱟᱶᱦᱮᱫ, ᱥᱟᱱᱛᱟᱞᱤ ᱠᱟᱵᱽᱭᱚ ᱥᱟᱥᱛᱨᱚ, ᱡᱷᱟᱲᱠᱷᱚᱸᱰ ᱟᱹᱫᱤᱵᱟᱹᱥᱤ ᱠᱚᱣᱟᱜ ᱯᱟᱹᱨᱥᱤ ᱥᱟᱶᱦᱮᱫ ᱟᱨ ᱥᱟᱱᱛᱟᱞᱤ ᱦᱚᱲ ᱥᱟᱶᱦᱮᱫ ᱮᱢᱟᱱ᱾ ᱢᱟᱱᱚᱛᱟᱱ ᱟᱹᱫᱤᱵᱟᱹᱥᱤ ᱫᱚ ᱦᱤᱱᱫᱤ ᱛᱮᱦᱚᱸ ᱟᱭᱢᱟ ᱞᱮᱠᱷ ᱟᱨ ᱠᱚᱵᱤᱛᱟ ᱠᱚᱭ ᱚᱞ ᱵᱟᱲᱟ ᱟᱠᱟᱫᱟ᱾ ᱚᱱᱟ ᱫᱚ ᱦᱤᱱᱫᱤ ᱛᱮᱭᱟᱜ ᱯᱚᱛᱨᱤᱠᱟ ᱟᱨᱡᱟᱵᱚᱨᱛ, ᱯᱟᱴᱱᱟ ᱫᱚᱭᱱᱤᱠ ᱥᱚᱢᱟᱪᱟᱨ ᱯᱚᱛᱨᱚ, ᱟᱹᱫᱤᱵᱟᱹᱥᱤ ᱨᱟᱸᱪᱤ, ᱥᱨᱚᱫᱷᱟ, ᱵᱚᱱᱭᱚ ᱡᱟᱹᱛᱤ ᱫᱤᱞᱞᱤ ᱟᱨ ᱩᱛᱛᱚᱨ ᱵᱤᱦᱟᱨ ᱯᱟᱴᱱᱟ ᱮᱢᱟᱱ ᱯᱚᱛᱨᱤᱠᱟ ᱨᱮ ᱪᱷᱟᱯᱟ ᱥᱚᱫᱚᱨ ᱟᱠᱟᱱ ᱛᱟᱭᱟ᱾ ᱚᱱᱠᱟ ᱜᱮ ᱦᱤᱱᱫᱤ ᱵᱷᱟᱥᱟ ᱥᱟᱠᱟᱢ ᱦᱤᱱᱫᱩᱥᱛᱟᱱ, ᱫᱚᱭᱱᱤᱠ ᱡᱟᱜᱽᱨᱚᱱ, ᱯᱨᱚᱵᱷᱟᱛ ᱠᱷᱚᱵᱚᱨ, ᱡᱚᱱᱥᱚᱠᱛᱤ ᱟᱨ ᱥᱟᱱᱛᱟᱞᱤ ᱦᱤᱯᱤᱨᱤ ᱞᱟᱝᱛᱤᱛᱤ ᱡᱚᱦᱟᱨ ᱥᱟᱶᱦᱮᱫ ᱥᱟᱠᱟᱢ ᱥᱟᱶ ᱦᱚᱸ ᱟᱹᱰᱤ ᱵᱷᱤᱛᱨᱤ ᱜᱟᱹᱦᱤᱨ ᱡᱚᱱᱚᱲᱟᱣ ᱛᱟᱦᱮᱸ ᱠᱟᱱ ᱛᱟᱭᱟ᱾ ᱢᱟᱱᱚᱛᱟᱱ ᱟᱹᱫᱤᱵᱟᱹᱥᱤ ᱫᱚ ᱟᱹᱰᱤ ᱟᱭᱢᱟ ᱜᱟᱶᱛᱟ ᱟᱨ ᱥᱚᱝᱥᱛᱷᱟ ᱨᱮᱱ ᱥᱚᱫᱚᱥᱥᱚ, ᱢᱟᱦᱟᱥᱚᱪᱤᱵᱽ, ᱥᱟᱞᱦᱟᱠᱟᱨ, ᱩᱯᱟᱫᱷᱭᱚᱠᱥ, ᱠᱟᱨᱭᱚᱠᱟᱨᱤ ᱚᱫᱷᱭᱚᱠᱥ ᱟᱨ ᱥᱚᱝᱨᱚᱠᱷᱚᱠ ᱦᱚᱸᱭ ᱛᱟᱦᱮᱸ ᱠᱟᱱᱟ᱾ ᱢᱟᱱ ᱟᱹᱫᱤᱵᱟᱹᱥᱤ ᱫᱚ ᱢᱤᱫ ᱢᱟᱹᱦᱤᱨ ᱢᱟᱸᱫᱟᱹᱲᱤᱭᱟᱹ, ᱞᱤᱴᱷᱩᱨ ᱜᱟᱭᱱᱟᱦᱟ ᱟᱨ ᱛᱤᱨᱭᱟᱹ ᱵᱟᱫᱚᱞᱤ ᱵᱟᱥᱠᱟᱨᱤᱭᱟᱹ ᱢᱟᱭ ᱛᱟᱦᱮᱸ ᱠᱟᱱ ᱜᱮ᱾ ᱨᱚᱲ ᱫᱚ ᱟᱹᱰᱤ ᱢᱟᱹᱦᱤᱨ ᱠᱚᱢ ᱜᱮ᱾ ᱢᱟᱨᱮᱭᱤᱡ ᱟᱹᱫᱤᱵᱟᱹᱥᱤ ᱥᱟᱠᱟᱢ ᱨᱮᱱ ᱥᱟᱥᱟᱯᱲᱟᱣᱤᱡ ᱢᱟᱱᱚᱛᱟᱱ ᱨᱟᱫᱷᱟ ᱠᱨᱤᱥᱱᱚᱱ ᱠᱚᱭᱚᱜ ᱦᱚᱨ ᱨᱮᱭᱟᱜ ᱛᱷᱤᱢ ᱵᱟᱰᱟᱭ ᱠᱟᱛᱮ ᱮ ᱢᱮᱱ ᱞᱮᱫᱟ, ᱥᱟᱶᱦᱮᱫ ᱥᱮᱨᱢᱟ ᱨᱮᱱ ᱡᱚᱞᱚ ᱤᱯᱤᱞ ᱠᱟᱱ ᱜᱮᱭᱟᱭ᱾ ᱢᱟᱱᱚᱛᱟᱱ ᱵᱟᱹᱵᱩᱞᱟᱞ ᱢᱩᱨᱢᱩ ᱟᱹᱫᱤᱵᱟᱹᱥᱤ ᱫᱚ ᱥᱟᱹᱨᱤᱜᱮ ᱵᱟᱨᱚ ᱨᱩᱯᱟᱹ ᱠᱟᱹᱨᱤ ᱦᱚᱲᱮ ᱛᱟᱦᱮᱸ ᱠᱟᱱᱟ᱾ ᱡᱷᱟᱲᱠᱷᱚᱸᱰ ᱯᱚᱱᱚᱛ ᱨᱮᱱ ᱮᱛᱚᱦᱚᱵ ᱢᱩᱠᱷᱭᱚᱢᱚᱱᱛᱨᱤ ᱵᱟᱹᱵᱩᱞᱟᱞ ᱢᱟᱨᱟᱱᱰᱤ ᱫᱩᱢᱠᱟ SP college ᱨᱮᱭᱟᱜ ᱥᱚᱦᱨᱟᱭ ᱯᱚᱨᱚᱵᱽ ᱢᱟᱱᱟᱣ ᱚᱠᱛᱮ ᱩᱱᱤ ᱥᱟᱶᱛᱮ ᱥᱟᱱᱟᱢ ᱱᱟᱭᱠᱮ ᱯᱩᱡᱟᱹ ᱠᱷᱚᱸᱰ ᱠᱟᱹᱢᱤ ᱫᱚ ᱟᱹᱫᱤᱵᱟᱹᱥᱤ ᱜᱮ ᱯᱩᱨᱟᱹᱣᱮᱫ ᱛᱟᱦᱮᱸ ᱠᱟᱱᱟ᱾ ᱩᱱ ᱚᱠᱛᱮ ᱨᱮᱱ ᱵᱷᱟᱭᱤᱥ ᱪᱟᱱᱥᱮᱞᱚᱨ ᱰᱚᱠᱴᱚᱨ ᱯᱷᱚᱴᱤᱠ ᱪᱚᱱᱫᱨᱚ ᱦᱮᱢᱵᱨᱚᱢ ᱟᱨ ᱥᱟᱛ ᱥᱚᱢᱩᱱᱫᱚᱨ ᱯᱟᱨᱚᱢ ᱞᱚᱱᱰᱚᱱ ᱫᱤᱥᱚᱢ ᱨᱮ ᱜᱤᱨᱟᱹᱵᱟᱹᱥᱤ ᱟᱠᱟᱱ ᱫᱩᱢᱠᱟᱹ ᱨᱮᱱ ᱰᱚᱠᱴᱚᱨ ᱫᱷᱚᱱᱤ ᱥᱚᱨᱮᱱ ᱫᱚ ᱦᱤᱡᱩᱜ ᱥᱮᱱᱚᱜ ᱯᱤᱪᱷᱟᱹ ᱟᱹᱫᱤᱵᱟᱹᱥᱤ ᱫᱚᱭ ᱦᱤᱨᱤᱭᱮ ᱠᱟᱱ ᱛᱟᱦᱮᱸ ᱠᱟᱱ ᱜᱮᱭᱟ᱾ ᱦᱩᱞ ᱥᱚᱢᱵᱟᱫ 1 ᱰᱤᱥᱮᱢᱵᱚᱨ ᱠᱷᱚᱱ 31 ᱰᱤᱥᱮᱢᱵᱚᱨ 2009 ᱤᱥᱣᱤ ᱨᱮᱭᱟᱜ ᱵᱷᱟᱵᱽᱱᱟ ᱫᱤᱥᱟᱹ ᱥᱟᱸᱫᱮᱥ ᱨᱮ ᱚᱞ ᱟᱠᱟᱫᱟ, ᱫᱩᱢᱠᱟᱹ ᱥᱮᱱ ᱨᱮ ᱟᱨᱦᱚᱸ ᱩᱱᱤ ᱥᱟᱶᱛᱮ ᱧᱟᱯᱟᱢ ᱠᱟᱛᱮ ᱟᱵᱚᱣᱟᱜ ᱥᱚᱢᱟᱡᱽ, ᱯᱟᱹᱨᱥᱤ, ᱨᱤᱛᱤ ᱨᱮᱣᱟᱡᱽ ᱟᱨ ᱟᱹᱨᱤᱪᱟᱹᱞᱤ ᱵᱟᱵᱚᱫ ᱛᱮᱧ ᱟᱸᱡᱚᱢ ᱟᱨ ᱤᱧ ᱪᱮᱫ᱾ ᱩᱱᱤ ᱫᱚ ᱟᱵᱚ ᱡᱟᱹᱛ ᱨᱮᱱ ᱟᱹᱰᱤ ᱱᱟᱢᱰᱟᱠ ᱥᱟᱦᱤᱛᱠᱟᱨ, ᱠᱚᱵᱤᱛᱟ ᱟᱨ ᱥᱮᱨᱮᱧ ᱚᱱᱚᱞᱤᱭᱟᱹ ᱛᱟᱦᱮᱸ ᱠᱟᱱᱟ᱾ ᱥᱮᱨᱮᱧ ᱟᱨ ᱛᱤᱨᱭᱟᱹ ᱚᱨᱚᱝ ᱦᱚᱸ ᱟᱹᱰᱤ ᱢᱚᱡᱽ ᱮ ᱵᱟᱰᱟᱭ ᱠᱟᱱ ᱛᱟᱦᱮᱸᱫ᱾ ᱟᱵᱚ ᱦᱚᱲ ᱦᱚᱯᱚᱱ ᱟᱨ ᱟᱵᱚᱣᱟᱜ ᱥᱟᱹᱦᱤᱫ ᱫᱚ ᱩᱱᱤ ᱵᱮᱜᱚᱨ ᱫᱚ ᱰᱷᱮᱨ ᱜᱮ ᱨᱮᱸᱜᱮᱡ ᱛᱟᱵᱚᱱᱟ᱾ ᱚᱱᱟᱛᱮ ᱟᱵᱚ ᱡᱚᱛᱚ ᱠᱚ ᱢᱤᱞᱟᱹᱣ ᱠᱟᱛᱮ ᱩᱱᱤ ᱧᱩᱛᱩᱢ ᱛᱮ ᱱᱚᱝᱠᱟᱱ ᱠᱟᱹᱢᱤ ᱞᱮᱠ ᱠᱟᱱ ᱛᱟᱵᱚᱱᱟ, ᱡᱮᱢᱚᱱ ᱩᱱᱤ ᱟᱨ ᱩᱱᱤᱭᱟᱜ ᱥᱟᱶᱦᱮᱫᱤᱭᱟᱹ ᱠᱟᱹᱢᱤ ᱠᱟᱹᱥᱱᱤ ᱠᱚ ᱡᱩᱜᱮ ᱡᱩᱜᱽ ᱵᱚᱱ ᱫᱤᱥᱟᱹ ᱫᱚᱦᱚᱭ᱾ ᱱᱩᱭᱟᱜ ᱥᱟᱱᱛᱟᱞᱤ ᱵᱤᱫᱽᱭᱟᱯᱤᱴᱷ ᱨᱮᱭᱟᱜ ᱠᱩᱠᱢᱩ ᱫᱚ ᱛᱤᱥ ᱵᱚᱱ ᱯᱩᱨᱟᱹᱣ ᱫᱟᱲᱮᱭᱟᱜᱼᱟ? ᱢᱟᱱᱚᱛᱟᱱ ᱟᱹᱫᱤᱵᱟᱹᱥᱤ ᱫᱚ 19 ᱢᱟᱨᱪ 2008 ᱤᱥᱩᱭ ᱦᱤᱞᱳᱜ ᱟᱪᱠᱟ ᱜᱮ ᱞᱟᱠᱣᱟ ᱧᱟᱢ ᱠᱮᱫᱮᱭᱟ ᱟᱨ ᱡᱚᱡᱚᱢ ᱛᱤ ᱡᱚᱡᱚᱢ ᱡᱟᱸᱜᱟ ᱫᱚ ᱚᱵᱚᱥ ᱮᱱ ᱛᱟᱭᱟ᱾ ᱚᱱᱟ ᱫᱚ 10 ᱪᱟᱸᱫᱚ ᱦᱟᱹᱵᱤᱡ ᱨᱟᱨᱟᱱ ᱛᱩᱞᱩᱡ ᱜᱮ ᱰᱷᱮᱨ ᱤᱫᱤᱭᱮᱱᱟ ᱟᱨ 4 ᱯᱷᱮᱵᱽᱨᱩᱣᱟᱨᱤ 2009 ᱤᱥᱩᱭ ᱦᱤᱞᱳᱜ ᱥᱮᱛᱟᱜ 4 ᱵᱟᱡᱮ ᱱᱩᱭ ᱫᱮᱣ ᱢᱩᱱ ᱵᱟᱨᱟᱜ ᱥᱟᱶᱦᱮᱫ ᱥᱟᱹᱲᱤᱢ ᱨᱮᱱ ᱡᱟᱡᱤᱞᱢᱟᱱ ᱡᱩᱞᱩ ᱤᱯᱤᱞ ᱫᱚ ᱥᱟᱱᱛᱟᱞᱤ ᱥᱟᱶᱦᱮᱫ ᱵᱟᱵᱚᱛ ᱦᱩᱫᱤᱥ ᱨᱮᱜᱮ ᱡᱟᱹᱯᱤᱫ ᱛᱷᱤᱨ ᱠᱮᱫᱟ᱾ ᱟᱹᱫᱤᱵᱟᱹᱥᱤ ᱦᱚᱲ ᱦᱚᱯᱚᱱ ᱫᱚ ᱴᱩᱣᱟᱹᱨ ᱮᱱ ᱞᱮᱠᱟ ᱠᱚ ᱵᱩᱡᱷᱟᱹᱣ ᱠᱮᱫᱟ ᱟᱨ ᱥᱟᱱᱛᱟᱞᱤ ᱥᱟᱶᱦᱮᱫ ᱨᱮᱱ ᱥᱤᱧ ᱪᱟᱸᱫᱚᱭ ᱦᱟᱹᱥᱩᱨ ᱮᱱ ᱞᱮᱠᱟ ᱠᱚ ᱟᱹᱭᱠᱟᱹᱣ ᱠᱮᱫᱟ᱾ ᱟᱹᱫᱤᱵᱟᱹᱥᱤ ᱫᱚ ᱟᱡ ᱨᱮᱱ ᱡᱩᱨᱤ ᱛᱟᱞᱟ ᱠᱤᱥᱠᱩ ᱟᱨ ᱵᱟᱨᱭᱟ ᱠᱚᱲᱟ ᱱᱚᱨᱮᱥ ᱢᱩᱨᱢᱩ ᱟᱨ ᱥᱩᱨᱮᱱᱫᱨᱚ ᱢᱩᱨᱢᱩ ᱥᱟᱶᱛᱮ ᱟᱡ ᱨᱮᱱ ᱠᱤᱢᱤᱱ ᱛᱮᱫ ᱟᱨ ᱯᱮᱭᱟ ᱜᱚᱲᱚᱢ ᱜᱤᱫᱽᱨᱟᱹᱭ ᱵᱟᱹᱜᱤ ᱚᱴᱚᱣᱟᱫ ᱠᱚᱣᱟ᱾ ᱵᱟᱵᱩᱞᱟᱞ ᱢᱩᱨᱢᱩ ᱟᱹᱫᱤᱵᱟᱹᱥᱤ ᱵᱟᱵᱚᱫ ᱛᱮ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱥᱮᱢ ᱵᱮᱥᱨᱟ᱾